ᱤᱧ ᱫᱚ ᱵᱤᱠᱨᱚᱢ ᱥᱚᱨᱮᱱ, ᱱᱚᱣᱟ ᱵᱷᱟᱴᱤᱥᱟᱞ ᱡᱟᱦᱮᱨ ᱜᱟᱲ ᱨᱤᱱᱤᱡ ᱚᱫᱽᱫᱷᱚᱠᱥ ᱠᱟᱹᱱᱟᱹᱧ᱾ ᱟᱞᱮ ᱛᱮᱦᱮᱧ ᱵᱷᱟᱴᱤᱥᱟᱞ ᱡᱟᱦᱮᱨ ᱜᱟᱲ ᱠᱚᱢᱤᱴᱤ ᱯᱟᱦᱴᱟ ᱠᱷᱚᱱ ᱫᱟᱨᱮ ᱨᱚᱦᱚᱭ ᱨᱮᱱᱟᱜ ᱯᱨᱳᱜᱨᱟᱢ ᱡᱟᱦᱟᱸ ᱞᱮ ᱫᱚᱦᱚ ᱞᱮᱫ ᱛᱟᱦᱮᱸᱜᱼᱟ, ᱛᱮᱦᱮᱧ ᱚᱸᱰᱮ ᱡᱚᱛᱚ ᱠᱚ ᱠᱚᱲᱟ ᱠᱚ ᱡᱚᱴᱟᱣ ᱠᱟᱛᱮᱫ, ᱥᱟᱶᱛᱮ ᱟᱵᱚᱨᱮᱱ ᱯᱟᱨᱴᱤ ᱨᱮᱱ ᱠᱚᱲᱟ ᱠᱚᱦᱚᱸ ᱛᱟᱦᱮᱸ ᱠᱟᱱᱟ ᱠᱚ, ᱡᱚᱛᱚ ᱤᱫᱤ ᱠᱟᱛᱮᱫ ᱛᱮᱦᱮᱧ ᱱᱚᱣᱟ ᱫᱟᱨᱮ ᱨᱚᱦᱚᱭ ᱯᱨᱳᱜᱨᱟᱢ ᱞᱮ ᱥᱟᱹᱛ ᱠᱮᱜᱼᱟ᱾ ᱚᱸᱰᱮ ᱱᱟᱱᱟ ᱨᱚᱠᱚᱢ ᱫᱟᱨᱮ ᱞᱮ ᱨᱚᱦᱚᱭ ᱠᱮᱜᱼᱟ᱾ ᱚᱸᱰᱮ ᱫᱚ ᱡᱮᱢᱚᱱ ᱠᱩᱫ ᱦᱩᱭᱱᱟ, ᱥᱟᱨᱡᱚᱢ ᱦᱩᱭᱱᱟ, ᱢᱮᱨᱟᱞ ᱦᱩᱭᱱᱟ, ᱟᱨᱚ ᱮᱢᱟᱱ ᱮᱢᱟᱱ ᱫᱟᱨᱮ ᱠᱚᱞᱮ, ᱢᱟᱛᱠᱚᱢ ᱫᱟᱨᱮ᱾ ᱢᱟᱛᱠᱚᱢ ᱫᱟᱨᱮ, ᱮᱢᱟᱱ ᱫᱟᱨᱮ ᱞᱮ ᱨᱚᱦᱚᱭ ᱠᱮᱜᱼᱟ᱾ ᱛᱮᱦᱮᱧ ᱱᱚᱣᱟ ᱜᱮᱞᱤᱧ ᱢᱮᱱᱟ, ᱛᱮᱦᱮᱧ ᱟᱵᱚ ᱦᱩᱭ ᱫᱚᱨᱠᱟᱨ᱾ ᱛᱮᱦᱮᱧ ᱟᱵᱚ ᱫᱚ ᱡᱚᱛᱚ ᱦᱚᱲᱜᱮ ᱫᱟᱨᱮ ᱵᱟᱧᱪᱟᱣ ᱞᱟᱹᱜᱤᱫ ᱛᱮ ᱟᱵᱚ ᱡᱟᱜᱽᱨᱩᱠ ᱛᱟᱦᱮᱸ ᱫᱚᱨᱠᱟᱨ᱾ ᱚᱱᱟᱜᱮ ᱟᱹᱞᱤᱧ ᱞᱤᱧ ᱢᱮᱱᱟ᱾ ᱟᱨᱚ ᱚᱱᱠᱟᱜᱮ ᱡᱮᱢᱚᱱ ᱫᱟᱨᱮ ᱨᱚᱦᱚᱭ ᱨᱮ ᱟᱵᱚ ᱩᱛᱥᱩᱠ ᱛᱟᱦᱮᱸ ᱫᱚᱨᱠᱟᱨ᱾ ᱥᱟᱱᱟᱢ ᱠᱷᱚᱱ ᱡᱚᱦᱟᱨ, ᱰᱚᱢᱟᱱ ᱪᱚᱸᱫᱽᱨᱚ ᱥᱚᱨᱮᱱ ᱠᱟᱹᱢᱤᱭᱟᱹ᱾ ᱦᱚᱭ ᱡᱤᱣᱤ ᱦᱟᱥᱟ ᱦᱚᱲᱢᱚ, ᱚᱱᱟᱛᱮ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ, ᱛᱮᱦᱮᱧᱟᱜ ᱥᱟᱹᱜᱩᱱ ᱫᱤᱱ, ᱱᱚᱣᱟ ᱩᱫᱽᱫᱮᱥ ᱠᱟᱛᱮ ᱥᱟᱹᱜᱩᱱ ᱫᱤᱱ ᱫᱚ ᱱᱮᱣᱛᱟ, ᱢᱟᱱᱮ ᱱᱮᱰᱟ ᱟᱠᱟᱱᱟ ᱵᱤᱥᱥᱚ ᱯᱚᱨᱭᱟᱵᱚᱨᱚᱱ ᱫᱤᱵᱚᱥ᱾ ᱵᱤᱥᱥᱚ ᱨᱮ ᱡᱮᱢᱚᱱ ᱛᱮᱦᱮᱧ ᱞᱮᱠᱟᱱ ᱫᱤᱱ ᱨᱮ ᱱᱟᱣᱟ ᱵᱟᱛᱟᱵᱚᱨᱚᱱ ᱯᱟᱭᱫᱟᱜ ᱢᱟ, ᱱᱟᱣᱟ ᱵᱟᱛᱟᱵᱚᱨᱚᱱ ᱦᱩᱭᱩᱜ ᱢᱟ, ᱚᱱᱟ ᱞᱟᱹᱜᱤᱫ ᱛᱮ ᱦᱚᱭ ᱡᱤᱣᱤ ᱦᱟᱥᱟ ᱦᱚᱲᱢᱚ ᱦᱟᱹᱨᱭᱟᱹᱲ ᱛᱟᱦᱮᱱ ᱞᱟᱹᱜᱤᱫ ᱛᱮ ᱫᱷᱤᱨᱤ ᱫᱟᱨᱮ ᱚᱛ ᱦᱟᱥᱟ ᱵᱟᱧᱪᱟᱣ ᱫᱚᱦᱚᱭ ᱞᱟᱹᱜᱤᱫ ᱛᱮ ᱫᱟᱨᱮ ᱨᱚᱦᱚᱭ ᱱᱤᱦᱟᱹᱛ ᱞᱟᱹᱠᱛᱤᱜ ᱠᱟᱱᱟ᱾ ᱟᱹᱞᱤᱧ ᱞᱤᱧ ᱟᱥᱟᱜ ᱠᱟᱱᱟ, ᱟᱹᱞᱤᱧ ᱵᱮᱠᱛᱤᱜᱚᱛᱚ ᱨᱩᱯ ᱛᱮ ᱡᱩᱫᱤ ᱟᱹᱞᱤᱧ ᱵᱤᱱ ᱧᱮᱞ ᱞᱤᱧᱟ, ᱮᱱᱠᱷᱟᱱ ᱫᱚ ᱟᱹᱞᱤᱧ ᱦᱚᱸ ᱟᱹᱞᱤᱧᱟᱜ ᱚᱲᱟᱜ ᱨᱮ ᱦᱟᱨ ᱥᱟᱞ ᱠᱟᱨᱤᱵ ᱠᱟᱨᱤᱵ ᱢᱚᱬᱮ ᱜᱚᱴᱟᱝ ᱜᱟᱱ ᱫᱟᱨᱮ ᱞᱤᱧ ᱨᱚᱦᱚᱭᱟ᱾ ᱚᱱᱟ ᱫᱚ ᱟᱹᱞᱤᱧᱟᱜ ᱢᱟᱱᱮ ᱪᱮᱫ ᱞᱮᱠᱟ ᱥᱟᱞᱟᱱᱟ ᱨᱮᱱᱟᱜ ᱢᱤᱫᱴᱟᱝ ᱠᱟᱨᱡᱚᱠᱨᱚᱢ ᱠᱟᱱᱟ, ᱛᱟᱦᱮᱱ ᱜᱮᱭᱟ᱾ ᱱᱮᱛᱟᱨ ᱟᱹᱞᱤᱧᱟᱜ ᱪᱷᱟᱴᱠᱟ ᱨᱮᱵᱤᱱ ᱧᱮᱞᱟ, ᱵᱟᱹᱨ ᱫᱟᱨᱮ, ᱵᱟᱲᱮ ᱫᱟᱨᱮ, ᱱᱟᱱᱟ ᱨᱚᱠᱚᱢ ᱫᱟᱨᱮ ᱥᱩᱨ ᱥᱟᱰᱜᱮ ᱨᱮ᱾ ᱟᱫᱚ ᱚᱱᱟᱛᱮ ᱟᱹᱞᱤᱧ ᱠᱷᱚᱡᱚᱜᱼᱟ ᱥᱟᱱᱟᱢ ᱠᱚᱜᱮ ᱢᱤᱫ ᱵᱟᱨ ᱫᱟᱨᱮ ᱡᱮᱢᱚᱱ ᱦᱚᱭ ᱡᱤᱣᱤ ᱦᱟᱥᱟ ᱦᱚᱲᱢᱚ ᱠᱟᱱ ᱠᱷᱟᱹᱛᱤᱨ ᱛᱮ ᱨᱚᱦᱚᱭ ᱡᱟᱹᱨᱩᱲ ᱠᱟᱱᱟ᱾ ᱟᱵᱚᱣᱟᱜ ᱥᱚᱢᱯᱚᱛᱛᱤ ᱦᱚᱸ ᱠᱟᱱᱟ, ᱨᱚᱦᱚᱭ ᱦᱚᱸ ᱡᱟᱹᱨᱩᱲ ᱠᱟᱱᱟ᱾ ᱡᱚᱦᱟᱨ ᱜᱮ, ᱟᱹᱞᱤᱧ ᱫᱚ ᱢᱚᱝᱜᱚᱞ ᱦᱟᱸᱥᱫᱟ, ᱯᱩᱨᱵᱚ ᱫᱤᱥᱚᱢ ᱡᱟᱦᱮᱨ ᱜᱟᱲ ᱚᱫᱽᱫᱷᱚᱠᱥ᱾ ᱛᱮᱦᱮᱧ ᱵᱤᱥᱥᱚ ᱯᱚᱨᱭᱟᱵᱚᱨᱚᱱ ᱫᱤᱵᱚᱥ ᱱᱚᱣᱟ ᱫᱤᱥᱚᱢ ᱡᱟᱦᱮᱨ ᱜᱟᱲ ᱵᱷᱟᱴᱤᱥᱟᱞ ᱯᱟᱥᱴᱟ ᱥᱮᱫ ᱠᱷᱚᱱ ᱞᱮ ᱥᱟᱯᱲᱟᱣ ᱠᱟᱜᱼᱟ ᱟᱨ ᱱᱟᱱᱟ ᱦᱩᱱᱟᱹᱨ ᱫᱟᱨᱮ ᱞᱮ ᱨᱚᱦᱚᱭ ᱠᱮᱜᱼᱟ᱾ ᱟᱨ ᱱᱚᱣᱟ ᱩᱫᱽᱫᱮᱥᱥᱚ ᱠᱟᱛᱮ ᱞᱮ ᱨᱚᱦᱚᱭ ᱠᱮᱜᱼᱟ ᱡᱮ ᱱᱚᱣᱟ ᱡᱟᱦᱮᱨ ᱜᱟᱲ ᱨᱮ ᱫᱟᱨᱮ ᱫᱚᱨᱠᱟᱨ, ᱥᱟᱶ ᱥᱟᱶᱛᱮ ᱱᱚᱣᱟ ᱱᱚᱣᱟ ᱯᱚᱨᱭᱟᱵᱚᱨᱚᱱ ᱱᱟᱯᱟᱭ ᱛᱟᱦᱮᱱ ᱛᱟᱵᱚᱱ ᱢᱟ᱾ ᱟᱨ ᱱᱚᱣᱟ ᱯᱚᱨᱭᱟᱵᱚᱨᱚᱱ ᱱᱟᱯᱟᱭ ᱛᱟᱦᱮᱸ ᱞᱮᱱᱠᱷᱟᱱ ᱫᱟᱜ ᱮ ᱡᱟᱹᱲᱤᱭᱟ, ᱥᱟᱶ ᱥᱟᱶᱛᱮ ᱟᱵᱚ ᱦᱚᱸ ᱵᱟᱧᱪᱟᱣ ᱵᱚᱱ ᱛᱟᱦᱮᱸ ᱠᱚᱜᱼᱟ᱾ ᱱᱚᱣᱟ ᱩᱫᱽᱫᱮᱥᱥᱚ ᱠᱟᱛᱮᱫ ᱥᱟᱱᱟᱢ ᱠᱚᱴᱷᱮᱱ ᱞᱤᱧ ᱱᱮᱦᱚᱨᱚᱜᱼᱟ ᱡᱮ ᱟᱵᱚ ᱡᱟᱦᱟᱸ ᱛᱤᱱᱟᱹᱜ ᱜᱮ ᱢᱟᱱᱣᱟ ᱢᱮᱱᱟᱜ ᱵᱚᱱᱟ ᱱᱚᱣᱟ ᱫᱤᱥᱚᱢ ᱨᱮ, ᱱᱚᱣᱟ ᱟᱹᱛᱩ ᱫᱤᱥᱚᱢ ᱨᱮ, ᱵᱟᱝ ᱵᱤᱥᱥᱚ ᱨᱮ ᱡᱟᱦᱟᱸ ᱛᱤᱱᱟᱹᱜ ᱜᱮ ᱢᱮᱱᱟᱜ ᱵᱚᱱᱟ, ᱟᱯᱮ ᱴᱷᱮᱱ ᱥᱟᱱᱟᱢ ᱠᱚᱴᱷᱮᱱ ᱞᱤᱧ ᱟᱨᱫᱟᱥᱚᱜᱼᱟ, ᱢᱤᱢᱤᱫᱴᱟᱝ ᱫᱟᱨᱮ ᱨᱚᱦᱚᱭ ᱛᱟᱵᱚᱱ ᱯᱮ, ᱡᱟᱛᱮ ᱟᱵᱚᱣᱟᱜ ᱱᱚᱣᱟ ᱫᱤᱥᱚᱢ, ᱱᱚᱣᱟ ᱯᱚᱨᱭᱟᱵᱚᱨᱚᱱ ᱥᱮ ᱱᱚᱣᱟ ᱫᱷᱟᱹᱨᱛᱤ ᱱᱟᱯᱟᱭ ᱛᱟᱦᱮᱱ ᱢᱟ᱾ ᱱᱚᱣᱟ ᱩᱫᱽᱫᱮᱥᱥᱚ ᱠᱟᱛᱮᱫ ᱟᱵᱚ ᱵᱚᱱ ᱵᱟᱧᱪᱟᱣ ᱫᱟᱲᱮᱭᱟᱜᱼᱟ, ᱮᱱᱠᱷᱟᱱ ᱟᱹᱰᱤ ᱱᱟᱯᱟᱭ ᱩᱭᱦᱟᱹᱨ ᱞᱟᱹᱠᱛᱤ ᱠᱟᱱ ᱛᱟᱵᱚᱱᱟ᱾ ᱡᱚᱛᱚ ᱦᱚᱲ ᱫᱟᱨᱮ ᱨᱚᱦᱚᱭ ᱛᱮᱜᱮ ᱟᱵᱚ ᱵᱟᱧᱪᱟᱣ ᱦᱩᱭᱩᱜ ᱛᱟᱵᱚᱱᱟ, ᱫᱷᱟᱹᱨᱛᱤ ᱵᱚᱱ ᱵᱟᱧᱪᱟᱣᱟ, ᱮᱱᱠᱷᱟᱱ ᱜᱮ ᱟᱵᱚ ᱦᱚᱸᱵᱚᱱ ᱵᱟᱧᱪᱟᱜᱼᱟ᱾ ᱱᱤᱭᱟᱹ ᱠᱚ ᱢᱮᱱ ᱠᱟᱛᱮᱫ ᱜᱮ ᱟᱹᱞᱤᱧ ᱟᱯᱮ ᱴᱷᱮᱱ ᱫᱚᱦᱲᱟ ᱞᱤᱧ ᱟᱨᱫᱟᱥᱟ ᱜᱮ ᱡᱚᱛᱚ ᱢᱟᱱᱣᱟ ᱠᱚ, ᱡᱚᱛᱚ ᱟᱹᱫᱤᱢ ᱠᱚ, ᱡᱟᱦᱟᱸ ᱛᱤᱱᱟᱹᱜ ᱜᱮ ᱢᱟᱱᱮ ᱢᱟᱹᱱᱢᱤ ᱢᱮᱱᱟᱜ ᱵᱚᱱᱟ, ᱡᱚᱛᱚ ᱜᱮᱵᱚᱱ ᱨᱚᱦᱚᱭ ᱢᱟ ᱫᱟᱨᱮ ᱫᱚ᱾ ᱡᱚᱦᱟᱨ ᱥᱟᱱᱟᱢ ᱠᱚ᱾ ᱛᱮᱦᱮᱧ ᱱᱟᱨᱥᱤᱝᱜᱟᱲ ᱵᱷᱟᱴᱤᱥᱚᱞ ᱡᱟᱦᱮᱨ ᱜᱟᱲ ᱠᱷᱚᱱᱟᱜ ᱢᱤᱫ ᱵᱤᱥᱥᱚ ᱯᱚᱨᱭᱟᱵᱚᱨᱚᱱ ᱫᱤᱵᱚᱥ ᱥᱟᱯᱲᱟᱣ ᱨᱮ ᱟᱹᱰᱤᱜᱟᱱ ᱫᱟᱨᱮ ᱠᱚᱭ ᱟᱹᱜᱩ ᱞᱟᱜᱼᱟᱭ, ᱡᱟᱦᱟᱸ ᱫᱚ ᱛᱮᱦᱮᱧ ᱵᱷᱟᱴᱤᱥᱚᱞ ᱡᱟᱦᱮᱨ ᱜᱟᱲ ᱥᱚᱢᱤᱛᱤ ᱢᱮᱱ ᱦᱚᱪᱚ ᱠᱮᱜᱼᱟᱭ ᱡᱮ ᱯᱨᱚᱛᱮᱠ ᱦᱚᱲ ᱢᱤᱢᱤᱫᱴᱟᱝ ᱫᱟᱨᱮ ᱞᱟᱜᱟᱣ ᱞᱟᱹᱠᱛᱤ ᱠᱟᱱᱟ ᱵᱚᱪᱷᱚᱨ ᱨᱮ, ᱡᱟᱦᱟᱸᱛᱮ ᱟᱵᱚᱣᱟᱜ ᱯᱚᱨᱭᱟᱵᱚᱨᱚᱱ ᱦᱚᱸ ᱱᱟᱯᱟᱭ ᱛᱟᱦᱮᱱᱟ᱾ ᱥᱟᱶᱛᱮ ᱛᱮᱦᱮᱧ ᱱᱚᱣᱟ ᱡᱟᱦᱮᱨ ᱜᱟᱲ ᱨᱮ ᱫᱟᱨᱮ ᱢᱟᱨᱟᱝ ᱞᱮᱱᱠᱷᱟᱱ ᱟᱵᱚ ᱱᱚᱣᱟ ᱡᱟᱦᱮᱨ ᱜᱟᱲ ᱨᱮ ᱩᱢᱩᱞ ᱵᱚᱱ ᱧᱟᱢ ᱟᱵᱚᱱ᱾ ᱱᱚᱣᱟ ᱠᱚᱜᱮ ᱢᱮᱱ ᱠᱟᱛᱮᱫ ᱟᱹᱞᱤᱧᱟᱜ ᱠᱟᱛᱷᱟ ᱞᱤᱧ ᱢᱩᱪᱟᱹᱫᱮᱜᱼᱟ᱾ ᱡᱚᱦᱟᱨ᱾ ᱥᱟᱱᱟᱢ ᱠᱚᱜᱮ ᱥᱟᱹᱜᱩᱱ ᱡᱚᱦᱟᱨ᱾ विश्व पर्यावरण दिवस के आज विश्व पर्यावरण दिवस के शुभ अवसर पर आज हमारे धालभूमगढ़ नरसिंहगढ़ दिसोम जाहेरगाड़ कमेटी की ओर से आज हम लोग पर्यावरण दिवस मना रहे हैं। और ये जाहेरगाड़ में हम लोग कई पेड़ों को मतलब लगाने का काम किए हैं, ताकि अगला दिन हमारे जाहेर थान सुशोभित रहे। और हमारे ऐसे तो झारखंड जल जंगल ज़मीन से भरा पूरा हुआ राज्य है, इसको बचाए रखना ज़रूरी है। उसी उद्देश्य और आशा को रखते हुए, लक्ष्य को रखते हुए हम लोग आज पर्यावरण दिवस मना रहे हैं। सभी को धन्यवाद, जोहार।